তারা প্রতিবাদ করছে, কিন্তু ওই যে দুর্ভাগ্যের বিষয়, জাতিগত সুরসুরানি থাকার জন্য তাদের মনে ইচ্ছা থাকলেও তারা হয়তো বলে উঠতে পারছেন না। এই সুযোগটাকে কাজে লাগিয়ে এক শ্রেণীর সুবিধাভোগী মানুষ, যে মানুষগুলো আজকে তাদের হয়ে নেতৃত্ব দিচ্ছে, তাদের যদি আমরা ব্যক্তিগত জায়গাগুলো লক্ষ্য করি, তাদের যদি অতীত আন্দোলনের বিষয়বস্তুগুলো লক্ষ্য করি, তাহলে স্পষ্ট হয়ে যায় তারা কি জন্য এই আন্দোলন সংগঠিত করছে। নিজেদের আখের গোছানো ছাড়া আর কিছুই নয় বন্ধু। তাই বলবো যে তাদের এই অন্যায় যে দাবি, সে অন্যায় দাবি কোনোদিন প্রতিষ্ঠিত হবে না। কিন্তু আমাদের দুর্ভাগ্য, আমাদের দুর্ভাগ্য, আমরা জঙ্গলমহলের আদিবাসীরা যখন আদিবাসী হয়ে আদিবাসীদের হক অধিকার আদায়ের জন্য দিনের পর দিন রোদে শীতে জলে ভিজে আন্দোলন করে আমাদের দাবিগুলো প্রতিষ্ঠা করার জন্য ছুটে আসতে হচ্ছে, প্রশাসনের কাছে দরবার করতে হচ্ছে, সেই সময় প্রশাসনের এমন ধরন, যারা সরকার চালাচ্ছেন তাদের এমন ধরন যে একটা শ্রেণী যারা সামাজিকগতভাবে, আর্থিকভাবে, রাজনৈতিকভাবে আমাদের সমস্ত আদিবাসীর থেকে উচ্চ অবস্থানে থাকে, তাদেরকে আদিবাসী করার জন্য উঠে পড়ে লেগেছে কিনা, তাদের কল্যাণ করতে চায়, তাদের উপকার করতে চায়। ᱡᱤᱛᱠᱟᱹᱨ, ᱡᱤᱛᱠᱟᱹᱨ᱾ ᱛᱮᱦᱮᱧᱟᱜ ᱱᱚᱣᱟ ᱡᱟᱢᱮᱞᱟᱭ ᱫᱚ ᱥᱟᱱᱟᱢ ᱟᱹᱫᱤᱵᱟᱹᱥᱤ ᱨᱮᱱ ᱡᱟᱦᱟᱸ ᱛᱤᱱᱟᱹᱜ ᱱᱚᱣᱟ ᱵᱷᱟᱨᱚᱛ ᱵᱚᱨᱥᱚ ᱨᱮ ᱡᱟᱦᱟᱸ ᱥᱚᱝᱜᱚᱴᱷᱚᱱ ᱢᱮᱱᱟᱜ ᱠᱚᱣᱟ, ᱡᱚᱛᱚ ᱥᱚᱝᱜᱚᱴᱷᱚᱱ ᱟᱛᱮᱫ ᱜᱮ ᱛᱮᱦᱮᱧᱟᱜ ᱱᱚᱣᱟ ᱡᱟᱢᱮᱞᱟᱭ ᱫᱚ ᱦᱩᱭ ᱠᱟᱱᱟ᱾ ᱱᱚᱰᱮ ᱡᱮ ᱟᱵᱚ ᱪᱮᱛᱟᱱ ᱨᱮ ᱤᱱᱟᱹᱜ ᱟᱱᱫᱳᱞᱚᱱ ᱠᱟᱛᱮ ᱨᱮᱦᱚᱸ ᱟᱵᱚ ᱪᱮᱛᱟᱱ ᱨᱮ ᱤᱱᱟᱹᱜ ᱱᱟᱦᱟᱪᱟᱨ ᱪᱟᱞᱟᱣ ᱦᱩᱭ ᱤᱫᱤᱜ ᱠᱟᱱ ᱜᱮᱭᱟ, ᱛᱚ ᱮᱱᱠᱷᱟᱱ ᱟᱵᱚ ᱱᱮᱠᱥᱴ ᱪᱮᱫ ᱥᱟᱯᱲᱟᱣ ᱫᱚᱨᱠᱟᱨ ᱱᱚᱣᱟ ᱤᱫᱤ ᱠᱟᱛᱮ? ᱟᱵᱚ ᱛᱮᱦᱮᱧ ᱩᱱᱠᱩ ᱵᱟᱨᱛᱟ ᱵᱚᱱ ᱮᱢᱟ ᱠᱚ ᱠᱟᱱᱟ᱾ ᱛᱮᱦᱮᱧ ᱟᱵᱚᱣᱟᱜ ᱠᱟᱛᱷᱟ ᱞᱮᱠᱟᱛᱮ ᱡᱩᱫᱤ ᱩᱱᱠᱩ ᱵᱟᱝ ᱠᱚ ᱢᱟᱱᱟᱣ ᱵᱟᱛᱟᱣᱟ, ᱛᱟᱦᱚᱞᱮ ᱠᱷᱟᱱ ᱟᱵᱚ ᱯᱚᱨᱚᱵᱚᱨᱛᱤ ᱠᱟᱞ ᱨᱮ ᱟᱵᱚ ᱨᱟᱥᱛᱟ ᱨᱮᱵᱚᱱ ᱟᱬᱜᱚᱱᱟ᱾ ᱡᱚᱛᱚ ᱥᱟᱱᱟᱢ ᱟᱹᱫᱤᱵᱟᱹᱥᱤ ᱠᱚ ᱟᱛᱮ ᱥᱚᱨᱠᱟᱨᱟᱜ ᱨᱟᱥᱛᱟ ᱨᱮᱵᱚᱱ ᱟᱬᱜᱚᱱᱟ, ᱪᱤᱠᱟᱹᱛᱮ ᱵᱟᱭ ᱟᱸᱡᱚᱢᱟ? ᱟᱪᱪᱷᱟ, ᱴᱷᱤᱠ ᱜᱮᱭᱟ᱾ ᱛᱚ ᱱᱚᱜᱼᱚᱭ ᱵᱚᱱ ᱧᱮᱞ ᱮᱫᱟ, 5 ᱡᱟᱱᱩᱣᱟᱨᱤ 2023 ᱨᱮ ᱟᱵᱚᱨᱮᱱ ᱢᱟᱨᱟᱝ ᱵᱩᱨᱩ ᱡᱟᱦᱟᱸ ᱨᱮ ᱜᱚᱨᱮᱠᱷᱱᱟᱛᱷ ᱯᱟᱦᱟᱲ ᱨᱮ ᱜᱤᱨᱟᱵᱟᱥ ᱠᱟᱱᱟᱭ, ᱚᱸᱰᱮ ᱡᱮ ᱡᱷᱟᱲᱠᱷᱚᱸᱰ ᱥᱚᱨᱠᱟᱨ ᱚᱞ ᱠᱟᱛᱮ ᱮᱢᱟ ᱠᱚ ᱡᱮᱱᱮ ᱠᱚ ᱡᱮ ᱱᱚᱣᱟ ᱫᱚ ᱩᱱᱠᱩ ᱡᱮᱱ ᱠᱚᱣᱟᱜ ᱠᱟᱱᱟ ᱜᱮᱭᱟ ᱢᱮᱱᱛᱮ ᱱᱚᱣᱟ ᱵᱩᱨᱩ ᱠᱚᱫᱚ ᱩᱱᱠᱩᱣᱟᱜ ᱜᱮ ᱦᱟᱠ ᱢᱮᱱᱟᱜᱼᱟ᱾ ᱱᱚᱣᱟ ᱤᱫᱤ ᱠᱟᱛᱮ ᱟᱢᱟᱜ ᱪᱮᱫ ᱮᱢ ᱞᱟᱹᱭᱟ? ᱱᱚᱣᱟ ᱟᱵᱚ ᱥᱟᱱᱟᱢ ᱛᱟᱱᱟᱢ ᱟᱹᱫᱤᱵᱟᱹᱥᱤ ᱠᱚ, ᱥᱟᱱᱟᱢ ᱥᱟᱱᱛᱟᱲ ᱠᱚ ᱡᱩᱢᱤᱫ ᱠᱟᱛᱮ ᱛᱮᱦᱮᱧ ᱚᱸᱰᱮᱱᱟᱜ ᱡᱟᱦᱟᱸ ᱯᱟᱨᱚᱥᱱᱟᱛᱷ ᱵᱩᱨᱩ ᱡᱟᱦᱟᱸ ᱠᱚ ᱨᱮᱡ ᱮᱫ ᱵᱚᱱᱟ, ᱚᱱᱟ ᱟᱵᱚ ᱡᱩᱢᱤᱫ ᱠᱟᱛᱮ ᱞᱟᱹᱲᱦᱟᱹᱭ ᱠᱟᱛᱮ ᱚᱱᱟ ᱟᱵᱚ ᱵᱚᱱ ᱵᱟᱧᱪᱟᱣᱟ᱾ ᱱᱚᱣᱟ ᱟᱵᱚᱣᱟᱜ ᱠᱟᱱᱟ ᱢᱟᱨᱟᱝ ᱵᱩᱨᱩ ᱫᱚ᱾ ᱥᱟᱨᱴᱤᱯᱷᱤᱠᱮᱴ ᱯᱨᱚᱫᱟᱱᱠᱟᱨᱤ ᱚᱯᱷᱤᱥᱟᱨ ᱠᱮ ᱫᱷᱤᱠ᱾ ᱱᱚᱰᱮ ᱜᱚᱢᱠᱮ ᱵᱚᱱ ᱧᱮᱞ ᱫᱟᱲᱮᱭᱟᱜ ᱠᱟᱱᱟ, ᱜᱚᱢᱠᱮ ᱞᱟᱹᱭ ᱠᱮᱫ ᱛᱟᱵᱚᱱᱟ ᱵᱟᱝᱢᱟ ᱱᱚᱣᱟ ᱠᱚ ᱵᱟᱧᱪᱟᱣ ᱨᱩᱣᱟᱹᱲ ᱞᱟᱜᱟᱣ ᱵᱚᱱᱟ᱾ ᱛᱚ ᱜᱚᱢᱠᱮ, ᱱᱚᱣᱟ ᱜᱟᱞᱢᱟᱨᱟᱣ, ᱟᱵᱤᱱ ᱱᱚᱣᱟ ᱨᱚᱲ ᱞᱟᱹᱜᱤᱫ ᱛᱮ ᱟᱹᱰᱤ ᱟᱹᱰᱤ ᱥᱟᱨᱦᱟᱣ ᱜᱚᱢᱠᱮ, ᱡᱚᱦᱟᱨ᱾ ᱦᱮᱸ, ᱡᱚᱦᱟᱨ᱾ ᱢᱟᱰᱣᱟ ᱡᱤᱛᱠᱟᱹᱨ! ᱡᱤᱛᱠᱟᱹᱨ, ᱡᱤᱛᱠᱟᱹᱨ! ᱜᱚᱢᱠᱮ, ᱟᱵᱤᱱᱟᱜ ᱠᱟᱹᱴᱤᱡ ᱩᱯᱨᱩᱢ ᱞᱟᱹᱭ ᱵᱤᱱ᱾ ᱦᱮᱸ, ᱥᱟᱱᱟᱢ ᱠᱚᱜᱮ ᱡᱚᱦᱟᱨ᱾ ᱛᱮᱦᱮᱧᱟᱜ ᱱᱚᱣᱟ ᱵᱤᱠᱠᱷᱳᱵᱷ ᱥᱚᱢᱟᱵᱮᱥ ᱨᱮ ᱥᱮᱴᱮᱨ ᱟᱠᱟᱱ ᱥᱟᱱᱟᱢ ᱠᱚᱜᱮ ᱤᱧ ᱯᱟᱦᱴᱟ ᱥᱮᱱ ᱠᱷᱚᱱ ᱦᱩᱞᱥᱟᱹᱭ ᱡᱚᱦᱟᱨ ᱟᱨ ᱦᱩᱞᱥᱟᱹᱭ ᱛᱷᱩᱢ᱾ ᱤᱧᱟᱹᱜ ᱧᱩᱛᱩᱢ ᱫᱚ ᱦᱩᱭᱩᱜ ᱠᱟᱱᱟ ᱥᱚᱵᱷᱟᱨᱟᱢ ᱠᱤᱥᱠᱩ, ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱥᱴᱮᱴ ᱠᱚᱢᱤᱴᱤ ᱨᱮᱱ ᱥᱮᱠᱨᱮᱴᱟᱨᱤ᱾ ᱛᱮᱦᱮᱧᱟᱜ ᱱᱚᱣᱟ ᱡᱚᱢᱟᱭᱮᱛ ᱨᱮᱫᱚ ᱟᱹᱰᱤᱜᱟᱱ ᱥᱚᱝᱜᱚᱴᱷᱚᱱ ᱡᱚᱯᱲᱟᱣ ᱢᱮᱱᱟᱜ ᱠᱚᱣᱟ, ᱡᱟᱦᱟᱸ ᱤᱫᱤᱭᱟᱛᱮ ᱱᱚᱣᱟ ᱠᱚ ᱱᱚᱰᱮ ᱱᱚᱣᱟ ᱵᱤᱠᱠᱷᱳᱵᱷ ᱥᱚᱢᱟᱵᱮᱥ ᱛᱮᱭᱟᱨ ᱟᱠᱟᱱᱟ᱾ ᱱᱚᱣᱟ ᱠᱚ ᱢᱚᱴᱟᱢᱩᱴᱤ ᱫᱟᱹᱵᱤ ᱫᱚ ᱪᱷᱚᱴᱤ ᱜᱟᱱ ᱠᱟᱱᱟ, ᱛᱚᱵᱮ ᱚᱱᱟ ᱨᱮᱱᱟᱜ ᱦᱚᱸ ᱟᱨᱚ ᱟᱹᱰᱤ ᱟᱱᱩᱥᱚᱝᱜᱤᱠ ᱢᱮᱱᱟᱜᱼᱟ᱾ ᱢᱩᱞ ᱫᱚ ᱦᱩᱭᱩᱜ ᱠᱟᱱᱟ ᱯᱷᱮᱠ ST ᱡᱟᱦᱟᱸᱭ ᱠᱚᱠᱚ ᱵᱚᱞᱚᱱ ᱠᱟᱱᱟ, ᱢᱟᱱᱮ ᱡᱟᱦᱟᱸᱭ ᱫᱚ ᱚ-ᱟᱹᱫᱤᱵᱟᱹᱥᱤ ᱠᱟᱱᱟ ᱠᱚ, ᱩᱱᱠᱩ ST certificate ᱠᱚ ᱦᱟᱛᱟᱣ ᱮᱫᱟ ᱟᱨ ᱟᱵᱚᱣᱟᱜ ᱡᱟᱦᱟᱸ ᱪᱟᱹᱠᱨᱤ ᱠᱚ ᱮᱢᱟᱱ ᱡᱩᱲᱩ ᱠᱚᱠᱚ ᱨᱮᱡ ᱦᱟᱛᱟᱣ ᱮᱫᱟ, ᱚᱱᱟ ᱵᱤᱨᱩᱫᱽ ᱨᱮ ᱯᱨᱚᱥᱟᱥᱚᱱ ᱡᱟᱛᱮ ᱱᱚᱣᱟ ᱟᱹᱰᱤ ᱠᱚᱴᱷᱳᱨ ᱯᱚᱫᱚᱠᱷᱮᱯ ᱮ ᱦᱟᱛᱟᱣ ᱢᱟ᱾ ᱟᱨ ᱢᱤᱫᱴᱟᱝ ᱢᱟᱨᱟᱝ ᱤᱥᱩ ᱫᱚ ᱦᱩᱭᱩᱜ ᱠᱟᱱᱟ ᱱᱚᱣᱟ ᱚᱡᱳᱫᱽᱫᱷᱟ ᱯᱟᱦᱟᱲ ᱨᱮ ᱡᱟᱦᱟᱸ ᱴᱷᱩᱲᱜᱟ ᱯᱟᱢᱯ ᱥᱴᱳᱨᱮᱡᱽ ᱦᱩᱭᱩᱜ ᱠᱟᱱᱟ, ᱚᱱᱟ ᱚᱵᱤᱞᱚᱢᱵᱮ ᱵᱟᱹᱛᱤᱞ ᱦᱩᱭᱩᱜᱼᱟ᱾ ᱪᱮᱫᱟᱜ ᱥᱮ ᱚᱱᱟ ᱟᱡᱚᱫᱤᱭᱟᱹ ᱵᱩᱨᱩ ᱫᱚ ᱦᱩᱭᱩᱜ ᱠᱟᱱᱟ ᱟᱵᱚᱣᱟᱜ ᱳᱭᱛᱤᱦᱟᱥᱤᱠ ᱢᱤᱫᱴᱟᱝ ᱫᱷᱚᱨᱢᱤᱭᱚ ᱥᱛᱷᱟᱱ ᱠᱟᱱᱟ᱾ ᱚᱱᱟ ᱡᱟᱦᱟᱸ ᱨᱮ ᱦᱩᱭᱩᱜᱼᱟ ᱯᱟᱢᱯ ᱯᱨᱚᱡᱮᱠᱴ, ᱚᱱᱟ ᱡᱟᱭᱜᱟ ᱨᱮᱜᱮ ᱟᱵᱚᱣᱟᱜ ᱢᱟᱨᱟᱝ ᱵᱩᱨᱩ ᱫᱮᱵᱟ ᱥᱮᱵᱟ ᱦᱩᱭᱩᱜᱼᱟ᱾ ᱚᱱᱟᱛᱮ ᱱᱚᱣᱟ ᱟᱹᱫᱤᱵᱟᱹᱥᱤ ᱥᱚᱢᱟᱡᱽ ᱟᱹᱰᱤ ᱡᱳᱨ ᱛᱮᱭ ᱯᱨᱚᱛᱤᱵᱟᱫ ᱫᱟ, ᱱᱚᱣᱟ ᱡᱟᱛᱮ ᱚᱵᱤᱞᱚᱢᱵᱮ ᱥᱚᱨᱠᱟᱨ ᱵᱟᱹᱛᱤᱞ ᱢᱟᱭ᱾ ᱟᱨ ᱡᱟᱦᱟᱸ ᱫᱚ ᱵᱤᱨᱵᱷᱩᱢ ᱨᱮᱭᱟᱜ ᱫᱮᱣᱪᱟ ᱯᱟᱪᱟᱢᱤ ᱨᱮ ᱡᱟᱦᱟᱸ ᱠᱷᱩᱞᱟ ᱢᱩᱠᱷ ᱠᱚᱭᱞᱟ ᱠᱷᱚᱱᱤ ᱦᱩᱭᱩᱜ ᱨᱮᱭᱟᱜ ᱠᱟᱛᱷᱟ, ᱚᱱᱟ ᱡᱟᱛᱮ ᱟᱹᱰᱤ ᱛᱟᱲᱟᱛᱟᱲᱤ ᱚᱱᱟ ᱵᱚᱱᱫᱚᱜ ᱢᱟ, ᱠᱟᱨᱚᱱ ᱚᱱᱟ ᱚᱸᱰᱮ ᱟᱹᱰᱤ ᱟᱹᱫᱤᱵᱟᱹᱥᱤ ᱡᱟᱭᱜᱟ ᱪᱮᱛᱟᱱ ᱨᱮᱜᱮ ᱚᱱᱟ ᱫᱚ ᱦᱩᱭᱩᱜ ᱠᱟᱱᱟ, ᱡᱟᱦᱟᱸ ᱨᱮᱫᱚ ᱟᱵᱚ ᱠᱚ ᱞᱟᱜᱟ ᱴᱟᱺᱰᱤ ᱵᱚᱱᱟ᱾ ᱢᱩᱪᱟᱹᱫ ᱫᱤᱱ ᱨᱮ ᱮᱠᱫᱚᱢ ᱩᱱᱠᱩ ᱡᱟᱦᱟᱸᱭ ᱠᱚ ᱞᱮᱸᱰᱮᱫ ᱞᱮᱠᱟ ᱟᱵᱚ ᱵᱟᱠᱷᱟᱡ ᱚᱱᱠᱟᱱ ᱚᱸᱰᱮ ᱚᱱᱟ ᱡᱟᱭᱜᱟ ᱨᱮᱱ ᱦᱚᱲ ᱠᱚ ᱛᱮᱧ ᱵᱟᱲᱟᱭ ᱦᱩᱭᱩᱜ ᱛᱟᱠᱚᱣᱟ᱾ ᱚᱱᱟᱛᱮ ᱚᱱᱟ ᱦᱚᱸ ᱟᱹᱰᱤ ᱛᱤᱵᱨᱚ ᱯᱨᱚᱛᱤᱵᱟᱫ ᱦᱩᱭᱩᱜ ᱠᱟᱱᱟ, ᱚᱱᱟ ᱡᱟᱛᱮ ᱵᱚᱱᱫᱚᱜ ᱢᱟ᱾ ᱡᱟᱦᱟᱸᱭ ᱱᱚᱜᱼᱚᱭ ᱟᱵᱚ ᱟᱹᱫᱤᱵᱟᱹᱥᱤ ᱡᱟᱦᱟᱸ ᱛᱤᱱᱟᱹᱜ ᱦᱳᱥᱴᱮᱞ ᱢᱮᱱᱟᱜᱼᱟ, ᱡᱚᱛᱚ ᱵᱚᱱᱫᱚᱜ ᱠᱟᱱᱟ, ᱥᱚᱴᱷᱤᱠ ᱵᱷᱟᱵᱽᱛᱮ ᱵᱟᱝ ᱪᱟᱞᱟᱜ ᱠᱟᱱᱟ᱾ ᱚᱱᱟ ᱞᱮᱠᱟᱛᱮ ᱟᱵᱚ ᱟᱹᱫᱤᱵᱟᱹᱥᱤ ᱯᱟᱹᱴᱷᱩᱣᱟᱹ ᱠᱚᱣᱟᱜ ᱟᱹᱰᱤ ᱟᱱᱟᱴ ᱦᱩᱭᱩᱜ ᱠᱟᱱᱟ᱾ ᱚᱱᱟᱛᱮ ᱥᱚᱨᱠᱟᱨ ᱴᱷᱮᱱ ᱱᱮᱦᱚᱨ ᱛᱟᱦᱮᱱᱟ, ᱱᱮᱦᱚᱨ ᱫᱚ ᱵᱟᱝ, ᱱᱚᱣᱟ ᱫᱚ ᱢᱟᱱᱮ ᱱᱚᱣᱟ ᱱᱮᱦᱚᱨ ᱫᱚ ᱵᱟᱝ ᱠᱟᱱᱟ, ᱱᱚᱣᱟ ᱫᱚ ᱥᱚᱨᱠᱟᱨ ᱴᱷᱮᱱ ᱫᱟᱹᱵᱤ ᱦᱩᱭᱩᱜ ᱠᱟᱱᱟ ᱮᱵᱚᱝ ᱥᱚᱨᱠᱟᱨ ᱚᱰᱟᱨ ᱮᱢᱟᱭ ᱦᱩᱭᱩᱜ ᱠᱟᱱᱟ, ᱡᱟᱦᱟᱸ ᱛᱟᱲᱟᱛᱟᱲᱤ ᱚᱱᱟ ᱦᱳᱥᱴᱮᱞ ᱠᱚ ᱡᱟᱛᱮ ᱥᱟᱵᱷᱟᱵᱤᱠ ᱛᱮ ᱟᱹᱜᱩᱭ ᱢᱟ ᱮᱵᱚᱝ ᱥᱟᱱᱛᱟᱲ ᱯᱟᱹᱴᱷᱩᱣᱟᱹ ᱠᱚ ᱚᱞᱚᱜ ᱯᱟᱲᱦᱟᱣ ᱱᱟᱯᱟᱭ ᱛᱮᱠᱚ ᱪᱮᱫ ᱢᱟ᱾ ᱚᱱᱟ ᱵᱮᱜᱚᱨ ᱟᱨᱚ ᱢᱮᱱᱟᱜᱼᱟ ᱱᱚᱜᱼᱚᱭ ᱡᱮ ᱡᱟᱦᱟᱸᱭ ᱡᱟᱦᱟᱸᱭ ᱥᱟᱱᱛᱟᱲ ᱯᱟᱹᱴᱷᱩᱣᱟᱹ ᱠᱚ ᱚᱞᱚᱜ ᱯᱟᱲᱦᱟᱜ ᱠᱟᱱ ᱛᱟᱵᱚᱱᱟᱠᱚ, ᱩᱱᱠᱩ ᱠᱚ ᱳᱭᱮᱥᱤᱥ ᱥᱠᱚᱞᱟᱨᱥᱤᱯ ᱵᱟᱠᱚ ᱧᱟᱢ ᱮᱫᱟ ᱥᱚᱢᱚᱭ ᱨᱮ᱾ ᱚᱱᱟᱛᱮ ᱚᱱᱟ ᱞᱟᱹᱜᱤᱫ ᱛᱮᱦᱚᱸ ᱥᱚᱨᱠᱟᱨ ᱟᱞᱮ ᱱᱚᱣᱟ ᱯᱟᱦᱴᱟ ᱠᱷᱚᱱ ᱟᱹᱰᱤ ᱫᱷᱤᱠᱠᱟᱨ ᱞᱮ ᱡᱟᱱᱟᱣᱟᱭ ᱠᱟᱱᱟ᱾ ᱡᱚᱛᱚ ᱛᱟᱲᱟᱛᱟᱲᱤ ᱚᱱᱟ ᱨᱮᱱᱟᱜ ᱵᱚᱱᱫᱳᱵᱚᱥᱛᱚᱭ ᱠᱚᱨᱟᱣ ᱢᱟ᱾ ᱱᱚᱜᱼᱚᱭ ᱯᱟᱨᱚᱢᱮᱱ ᱡᱟᱦᱟᱸ ᱩᱪᱪᱚ ᱢᱟᱫᱽᱫᱷᱚᱢᱤᱠ ᱯᱚᱨᱤᱠᱠᱷᱟ ᱠᱚ ᱮᱢ ᱠᱮᱫ, HS ᱨᱮᱱ ᱥᱟᱱᱛᱟᱲᱤ ᱢᱤᱰᱤᱭᱟᱢ ᱛᱮ ᱡᱟᱦᱟᱸ ᱛᱤᱱᱟᱹᱜ ᱟᱵᱚᱨᱮᱱ ᱯᱟᱹᱴᱷᱩᱣᱟᱹ ᱥᱟᱱᱛᱟᱲ ᱠᱚ, ᱩᱱᱠᱩ ᱚᱱᱟ ᱯᱨᱚᱥᱱᱚ ᱯᱚᱛᱨᱚ ᱥᱟᱱᱛᱟᱲᱤ ᱢᱤᱰᱤᱭᱟᱢ ᱛᱮ ᱵᱟᱠᱚ ᱧᱟᱢ ᱞᱮᱫᱟ᱾ ᱚᱱᱟ ᱞᱟᱹᱜᱤᱫ ᱛᱮ ᱟᱹᱰᱤ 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 ᱟᱹᱲᱤᱥ ᱮᱵᱚᱝ ᱫᱷᱤᱠᱠᱟᱨ ᱡᱟᱱᱟᱣᱟᱭ ᱦᱩᱭᱩᱜ ᱠᱟᱱᱟ ᱱᱩᱭ ᱥᱚᱨᱠᱟᱨ᱾ ᱱᱚᱣᱟ ᱠᱚᱜᱮ ᱟᱨᱚ ᱟᱭᱢᱟ ᱫᱟᱹᱵᱤ ᱢᱮᱱᱟᱜᱼᱟ᱾ ᱟᱨᱚ ᱡᱩᱫᱤ ᱟᱨᱚ ᱵᱚᱱ ᱧᱮᱞᱟ ᱡᱮ ᱡᱮᱢᱚᱱ ᱯᱨᱚᱛᱤᱴᱤ ᱡᱟᱭᱜᱟ ᱨᱮ ᱟᱹᱫᱤᱵᱟᱹᱥᱤᱭᱟᱜ ᱡᱟᱦᱟᱸ ᱡᱩᱢᱤ, ᱚᱱᱟ ᱠᱚ ᱫᱚᱠᱷᱚᱞ ᱮᱫᱟ ᱵᱮᱟᱭᱤᱱᱤ ᱵᱷᱟᱵᱽᱛᱮ, ᱱᱚᱣᱟ ᱮᱠᱫᱚᱢ ᱠᱚᱴᱴᱚᱨ ᱵᱷᱟᱵᱽᱛᱮ ᱟᱱᱫᱳᱞᱚᱱ ᱦᱩᱭᱩᱜ ᱠᱟᱱᱟ᱾ ᱟᱨ ᱡᱟᱦᱟᱸ ᱟᱵᱚ 2006 ᱨᱮᱭᱟᱜ ᱯᱷᱚᱨᱮᱥᱴ ᱟᱭᱤᱱ ᱡᱟᱦᱟᱸ ᱢᱮᱱᱟᱜᱼᱟ, ᱟᱹᱫᱤᱵᱟᱹᱥᱤ ᱠᱚᱣᱟᱜ ᱚᱫᱷᱤᱠᱟᱨ, ᱚᱱᱟ ᱠᱚ ᱞᱚᱝᱜᱷᱚᱱ ᱮᱫᱟ, ᱚᱱᱟ ᱵᱤᱨᱩᱫᱽ ᱨᱮᱦᱚᱸ ᱟᱹᱰᱤ ᱠᱚᱰᱨᱟ ᱨᱚᱲ ᱫᱟᱨᱟᱢ ᱦᱩᱭᱩᱜ ᱠᱟᱱᱟ᱾ ᱱᱚᱣᱟ ᱠᱚ ᱫᱟᱹᱵᱤ ᱟᱛᱮᱫ ᱜᱮ ᱱᱚᱣᱟ 22ᱴᱤ, 25ᱴᱤ ᱱᱚᱝᱠᱟᱱ ᱥᱚᱝᱜᱚᱴᱷᱚᱱ ᱢᱮᱱᱟᱜᱼᱟ, ᱱᱚᱰᱮ ᱠᱚ ᱡᱚᱢᱟᱭᱮᱛ ᱠᱟᱱᱟ᱾ ᱟᱨ ᱱᱚᱣᱟ ᱨᱮᱱᱟᱜ ᱱᱚᱣᱟ ᱯᱨᱚᱛᱤᱵᱟᱫ ᱡᱟᱱᱟᱣ ᱜᱮ ᱱᱚᱣᱟ ᱫᱚ ᱛᱮᱦᱮᱧ ᱱᱚᱰᱮ ᱱᱚᱣᱟ DM ᱴᱷᱮᱱ ᱥᱢᱟᱨᱚᱠ ᱞᱤᱯᱤ ᱮᱢᱟᱭ ᱦᱩᱭᱩᱜᱼᱟ, ᱡᱟᱛᱮ ᱱᱚᱣᱟ ᱟᱹᱰᱤ ᱛᱟᱲᱟᱛᱟᱲᱤ ᱟᱞᱮᱭᱟᱜ ᱡᱟᱦᱟᱸ ᱥᱚᱢᱚᱥᱥᱟ ᱠᱚ ᱚᱱᱟ ᱥᱚᱢᱟᱫᱷᱟᱱᱚᱜ ᱢᱟ᱾ ᱡᱚᱦᱟᱨ ᱜᱮ᱾ ᱛᱚ ᱜᱚᱢᱠᱮ, ᱱᱚᱰᱮ ᱧᱮᱞ ᱫᱟᱵᱚᱱ ᱟᱵᱚ ᱥᱟᱱᱛᱟᱲ ᱠᱚᱫᱚ ᱟᱹᱰᱤ ᱜᱟᱱ ᱫᱷᱚᱨᱚᱢ ᱨᱮᱵᱚᱱ, ᱚᱠᱚᱭ ᱫᱚ ᱟᱹᱫᱤᱵᱟᱹᱥᱤ ᱫᱷᱚᱨᱚᱢ, ᱚᱠᱚᱭ ᱫᱚ ᱥᱟᱨᱱᱟ ᱫᱷᱚᱨᱚᱢ, ᱚᱠᱚᱭ ᱫᱚ ᱥᱟᱹᱨᱤ ᱫᱷᱚᱨᱚᱢ, ᱢᱮᱱᱠᱷᱟᱱ ᱟᱯᱮ ᱫᱚ ᱚᱠᱟ ᱫᱷᱚᱨᱚᱢ ᱯᱮ ᱞᱟᱹᱭᱟ? ᱱᱚᱣᱟ ᱫᱚ ᱥᱟᱱᱛᱟᱲ ᱢᱚᱛᱚ ᱠᱟᱛᱮ ᱡᱩᱫᱤ ᱞᱟᱹᱭ ᱦᱩᱭᱩᱜᱼᱟ, ᱫᱷᱚᱨᱚᱢ ᱫᱚ ᱱᱚᱝᱠᱟᱱ ᱡᱤᱱᱤᱥ ᱠᱟᱱᱟ ᱥᱮ, ᱟᱯᱟᱱ ᱟᱹᱯᱤᱱ ᱚᱠᱚᱭ ᱚᱠᱟᱴᱟᱜ ᱫᱷᱚᱨᱚᱢᱮ ᱠᱩᱥᱤᱭᱟᱜᱼᱟ, ᱠᱤᱱᱛᱩ ᱡᱮᱦᱮᱛᱩ ᱟᱵᱚ ᱫᱚ ᱢᱤᱫᱴᱟᱝ ᱡᱟᱹᱛᱤ ᱠᱟᱱᱟ ᱵᱚᱱ, ᱥᱟᱱᱛᱟᱲ ᱡᱟᱹᱛᱤ, ᱚᱱᱟ ᱦᱤᱥᱟᱹᱵ ᱛᱮ ᱟᱵᱚᱣᱟᱜ ᱫᱷᱚᱨᱚᱢ ᱫᱚ ᱢᱤᱫᱴᱟᱝ ᱜᱮ ᱦᱩᱭ ᱫᱟᱲᱮᱭᱟᱜᱼᱟ᱾ ᱱᱤᱛᱚᱜ ᱡᱟᱦᱟᱸ ᱞᱮᱠᱟ ᱧᱮᱞᱚᱜ ᱠᱟᱱᱟ ᱥᱟᱹᱨᱤ ᱮᱵᱚᱝ ᱥᱟᱨᱱᱟ ᱤᱫᱤ ᱠᱟᱛᱮ, ᱟᱨᱚ ᱱᱚᱝᱠᱟ ᱢᱮᱱᱟᱜᱼᱟ ᱵᱤᱫᱤᱱ ᱫᱷᱚᱨᱚᱢ, ᱟᱹᱫᱤᱵᱟᱹᱥᱤ ᱫᱷᱚᱨᱚᱢ, ᱟᱫᱚ ᱱᱚᱝᱠᱟ ᱵᱚᱱ ᱵᱷᱟᱜᱽ ᱟᱠᱟᱱ ᱛᱮ ᱟᱵᱚ ᱥᱟᱱᱛᱟᱲ ᱵᱟᱝ ᱵᱚᱱ ᱵᱟᱲᱟᱭᱟ ᱟᱵᱚᱣᱟᱜ ᱫᱷᱚᱨᱚᱢ, ᱟᱵᱚᱣᱟᱜ ᱞᱟᱭᱼᱞᱟᱠᱪᱟᱨ, ᱟᱵᱚᱣᱟᱜ ᱥᱚᱝᱥᱠᱨᱤᱛᱤ ᱚᱠᱟ ᱠᱷᱚᱱ ᱦᱮᱡ ᱟᱠᱟᱱᱟ, ᱚᱠᱟ ᱫᱷᱚᱨᱚᱢ ᱨᱮ ᱴᱮᱦᱟᱸᱰ ᱢᱮᱱᱟᱜᱼᱟ, ᱚᱱᱟ ᱠᱚ ᱵᱟᱝ ᱵᱟᱲᱟᱭ ᱠᱷᱟᱹᱛᱤᱨ ᱜᱮ ᱦᱟᱱᱟ ᱱᱚᱣᱟ ᱫᱷᱚᱨᱚᱢ ᱨᱮᱵᱚᱱ ᱪᱟᱞᱟᱜ ᱠᱟᱱᱟ᱾ ᱠᱤᱱᱛᱩ ᱱᱚᱣᱟ ᱞᱟᱹᱭᱟᱭ ᱯᱟᱹᱴᱷᱩᱣᱟᱹ ᱜᱟᱶᱛᱟ ᱫᱚ, ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱫᱚ ᱱᱚᱣᱟ ᱜᱮᱭ ᱢᱮᱱᱟ ᱡᱮ ᱥᱟᱱᱛᱟᱲᱟᱜ ᱫᱷᱚᱨᱚᱢ ᱫᱚ ᱠᱟᱱᱟ ᱥᱟᱹᱨᱤ ᱫᱷᱚᱨᱚᱢ, ᱟᱨ ᱥᱟᱹᱨᱤ ᱫᱷᱚᱨᱚᱢ ᱪᱮᱛᱟᱱ ᱨᱮᱜᱮ ᱟᱵᱚᱣᱟᱜ ᱡᱟᱦᱟᱸ ᱛᱤᱱᱟᱹᱜ ᱞᱟᱭᱼᱞᱟᱠᱪᱟᱨ ᱟᱹᱨᱤᱪᱟᱹᱞᱤ ᱴᱮᱦᱟᱸᱰ ᱢᱮᱱᱟᱜᱼᱟ, ᱟᱨ ᱚᱱᱟ ᱞᱮᱠᱟ ᱛᱮᱜᱮ ᱟᱵᱚᱣᱟᱜ ᱦᱟᱯᱮᱱ ᱫᱤᱱ ᱨᱮᱱᱟᱜ ᱱᱚᱣᱟ ᱥᱟᱹᱨᱤ ᱫᱷᱚᱨᱚᱢ ᱡᱤᱭᱟᱹᱲ ᱛᱟᱦᱮᱱᱟ᱾ ᱛᱚ ᱜᱚᱢᱠᱮ, ᱵᱚᱱ ᱧᱮᱞᱮᱫ ᱜᱮᱭᱟ ᱟᱹᱰᱤ ᱫᱤᱱ ᱠᱷᱚᱱᱟᱜ ᱟᱵᱚ ᱚᱱᱟ ᱫᱷᱚᱨᱚᱢ ᱵᱚ ᱵᱤᱫᱷᱟᱱ ᱥᱚᱵᱷᱟ ᱨᱮ, ᱡᱷᱟᱲᱠᱷᱚᱸᱰ ᱨᱮᱱᱟᱜ ᱵᱤᱫᱷᱟᱱ ᱥᱚᱵᱷᱟ ᱠᱷᱚᱱ ᱦᱚᱸ ᱯᱟᱥ ᱠᱟᱱᱟ, ᱱᱚᱣᱟ ᱵᱟᱝᱜᱟᱞ ᱨᱮᱱᱟᱜ ᱵᱤᱫᱷᱟᱱ ᱥᱚᱵᱷᱟ ᱠᱷᱚᱱ ᱦᱚᱸ ᱯᱟᱥ ᱠᱟᱱᱟ᱾ ᱢᱮᱱᱠᱷᱟᱱ ᱟᱵᱚ ᱱᱩᱠᱩ ᱟᱹᱫᱤᱵᱟᱹᱥᱤ ᱥᱮᱸᱜᱮᱞ ᱚᱵᱷᱤᱡᱟᱱ ᱠᱷᱚᱱᱟᱜ ᱧᱮᱞ ᱠᱟᱫᱟ ᱵᱚᱱ ᱡᱮ 11 ᱯᱷᱮᱵᱽᱨᱩᱣᱟᱨᱤ 2023 ᱨᱮ ᱱᱩᱠᱩ ᱢᱤᱫᱴᱮᱱ ᱱᱚᱣᱟ ᱱᱚᱣᱟ ᱫᱷᱚᱨᱚᱢ ᱠᱳᱰ ᱧᱟᱢ, ᱚᱱᱟ ᱤᱫᱤ ᱛᱮ ᱨᱮᱞ ᱨᱳᱠᱳ ᱥᱮ ᱨᱳᱰ ᱨᱳᱠᱳ ᱠᱚ ᱥᱟᱯᱲᱟᱣ ᱞᱮᱫᱟ, ᱢᱮᱱᱠᱷᱟᱱ ᱟᱯᱮ ᱱᱚᱣᱟ ᱥᱚᱝᱜᱚᱴᱷᱚᱱ ᱠᱚᱫᱚ ᱪᱮᱫ ᱚᱱᱠᱟᱱ ᱥᱟᱯᱲᱟᱣ ᱠᱚ ᱢᱮᱱᱟᱜ ᱛᱟᱯᱮᱭᱟ ᱥᱮ ᱵᱟᱝ? ᱱᱤᱛᱚᱜ ᱡᱟᱦᱟᱸ ᱵᱟᱨᱭᱟ ᱤᱥᱩ ᱠᱟᱛᱮ ᱟᱹᱫᱤᱵᱟᱹᱥᱤᱭᱟᱜ, ᱢᱤᱫᱴᱟᱝ ᱫᱚ ᱦᱩᱭᱩᱜ ᱠᱟᱱᱟ ᱥᱟᱹᱨᱤ ᱫᱷᱚᱨᱚᱢ ᱟᱨ ᱢᱤᱫᱴᱟᱝ ᱫᱚ ᱥᱟᱨᱱᱟ ᱫᱷᱚᱨᱚᱢ᱾ ᱡᱟᱦᱟᱸ ᱥᱟᱞᱠᱷᱟᱱ ᱢᱩᱨᱢᱩᱣᱟᱜ ᱱᱮᱛᱨᱤᱛᱵ ᱛᱮ ᱡᱟᱦᱟᱸ ᱪᱟᱞᱟᱜ ᱠᱟᱱᱟ, ᱚᱸᱰᱮ ᱫᱚ ᱱᱚᱝᱠᱟ ᱢᱮᱱᱟᱜᱼᱟ, ᱟᱹᱰᱤᱜᱟᱱ ᱟᱹᱫᱤᱵᱟᱹᱥᱤ ᱢᱮᱱᱟᱜ ᱠᱚᱣᱟ ᱮᱵᱚᱝ ᱮᱱᱛᱮ ᱨᱮᱦᱚᱸ ᱚᱱᱟ ᱫᱷᱚᱨᱚᱢ ᱩᱢᱩᱞ ᱨᱮᱦᱚᱸ ᱵᱚᱸᱜᱟ ᱵᱩᱨᱩ ᱮᱢᱟᱱ ᱠᱚᱫᱚ ᱟᱞᱟᱫᱟ ᱟᱞᱟᱫᱟ ᱜᱮᱭᱟ ᱠᱚ᱾ ᱟᱨ ᱵᱚᱸᱜᱟ ᱵᱩᱨᱩ ᱠᱚᱦᱚᱸ ᱱᱚᱝᱠᱟ ᱦᱚᱸ ᱢᱩᱨᱛᱤ ᱯᱩᱡᱟᱹ ᱦᱚᱸ ᱧᱮᱞᱚᱜ ᱠᱟᱱᱟ᱾ ᱚᱱᱟ ᱞᱮᱠᱟᱛᱮ ᱚᱱᱟ ᱫᱚ ᱩᱱᱟᱹᱜ ᱫᱚ ᱟᱞᱮ ᱳᱭᱮᱥᱴ ᱵᱮᱝᱜᱚᱞ ᱵᱤᱥᱮᱥ ᱠᱚᱨᱮ ᱥᱟᱱᱛᱟᱲ ᱫᱚ ᱵᱟᱭ ᱠᱚ ᱥᱟᱯᱳᱨᱴ ᱮᱫᱟ᱾ ᱟᱨ ᱡᱟᱦᱟᱸ ᱟᱱᱫᱳᱞᱚᱱ ᱪᱟᱞᱟᱜ ᱠᱟᱱᱟ ᱥᱟᱹᱨᱤ ᱫᱷᱚᱨᱚᱢ ᱨᱮᱱᱟᱜ, ᱚᱱᱟ ᱦᱚᱸ ᱟᱱᱫᱳᱞᱚᱱ ᱫᱚ ᱪᱟᱞᱟᱜ ᱠᱟᱱ ᱜᱮᱭᱟ᱾ ᱡᱟᱦᱟᱸ ᱥᱟᱹᱨᱤ ᱫᱷᱚᱨᱚᱢ ᱠᱳᱰ ᱠᱚᱢᱤᱴᱤ ᱢᱮᱱᱟᱜᱼᱟ, ᱚᱱᱟ ᱢᱚᱴᱟᱢᱩᱴᱤ ᱞᱮᱛᱟᱲ ᱜᱮ ᱞᱟᱜᱟᱣ ᱟᱠᱟᱱᱟᱭ ᱥᱟᱹᱨᱤ ᱫᱷᱚᱨᱚᱢ ᱯᱟᱥ ᱦᱚᱪᱚᱭ ᱞᱟᱹᱜᱤᱫ᱾ ᱱᱚᱜᱼᱚᱭ ᱨᱤᱥᱮᱱᱴ ᱜᱮ ᱨᱟᱡᱽᱡᱚ ᱥᱚᱨᱠᱟᱨ ᱵᱤᱫᱷᱟᱱ ᱥᱚᱵᱷᱟ ᱨᱮ ᱥᱚᱨᱵᱚᱫᱚᱞᱤᱭᱚ ᱵᱳᱭᱴᱷᱚᱠ ᱨᱮ ᱯᱟᱥ ᱠᱟᱫᱟᱭ, ᱚᱱᱟ ᱫᱤᱞᱞᱤ ᱨᱮ ᱵᱷᱮᱡᱟ ᱨᱮᱭᱟᱜ ᱠᱟᱛᱷᱟ, ᱵᱷᱮᱡᱟᱣ ᱠᱟᱫᱟᱭ ᱥᱮ ᱵᱟᱝ ᱦᱟᱸᱜ, ᱚᱱᱟ ᱫᱚ ᱵᱟᱲᱟᱭ ᱨᱮᱭᱟᱜ ᱠᱟᱛᱷᱟ ᱠᱟᱱᱟ᱾ ᱟᱨ ᱡᱷᱟᱲᱠᱷᱚᱸᱰ ᱥᱚᱨᱠᱟᱨ ᱦᱚᱸ ᱥᱟᱨᱱᱟ ᱫᱷᱚᱨᱚᱢ ᱤᱫᱤ ᱠᱟᱛᱮ ᱫᱚ ᱵᱷᱮᱡᱟᱣ ᱠᱟᱫᱟᱭ ᱠᱮᱱᱫᱨᱚ ᱨᱮ᱾ ᱛᱚ ᱥᱟᱹᱨᱤ ᱫᱷᱚᱨᱚᱢ ᱤᱫᱤ ᱠᱟᱛᱮ ᱱᱚᱣᱟ ᱡᱟᱦᱟᱸ ᱞᱟᱹᱲᱦᱟᱹᱭ, ᱱᱚᱣᱟ ᱫᱚ ᱟᱹᱰᱤ ᱫᱤᱱ ᱠᱷᱚᱱ ᱜᱮ ᱪᱟᱞᱟᱣ ᱤᱫᱤᱜ ᱠᱟᱱᱟ᱾ ᱟᱨ ᱚᱱᱠᱟ ᱵᱷᱟᱵᱽ ᱛᱮᱫᱚ ᱫᱤᱞᱞᱤ ᱦᱟᱹᱵᱤᱡ ᱫᱚ ᱚᱱᱠᱟᱱ ᱟᱱᱫᱳᱞᱚᱱ ᱫᱚ ᱵᱟᱝ ᱥᱟᱯᱲᱟᱣ ᱠᱟᱱᱟ᱾ ᱛᱚᱵᱮ ᱦᱟᱯᱮᱱ ᱫᱤᱱ ᱨᱮ ᱱᱚᱝᱠᱟ ᱟᱸᱡᱚᱢᱚᱜ, ᱢᱟᱱᱮ, ᱵᱟᱲᱟᱭ ᱢᱮᱱᱟᱜᱼᱟ, ᱥᱟᱹᱨᱤ ᱫᱷᱚᱨᱚᱢ ᱠᱳᱰ ᱠᱚᱢᱤᱴᱤ ᱱᱚᱣᱟᱭ ᱥᱟᱯᱲᱟᱣ ᱮᱫᱟ ᱡᱮ ᱫᱤᱞᱞᱤ ᱨᱮᱦᱚᱸ ᱪᱟᱞᱟᱣ ᱠᱟᱛᱮ ᱚᱸᱰᱮ ᱟᱸᱫᱳᱲ ᱛᱮᱭᱟᱨ ᱦᱩᱭᱩᱜᱼᱟ᱾ ᱱᱚᱝᱠᱟ ᱵᱷᱟᱵᱽ ᱛᱮᱜᱮ ᱪᱮᱥᱴᱟᱭ ᱦᱩᱭᱩᱜ ᱠᱟᱱᱟ ᱡᱮ ᱥᱟᱹᱨᱤ ᱫᱷᱚᱨᱚᱢ ᱡᱟᱛᱮ ᱥᱤᱠᱨᱤᱛᱤᱭ ᱧᱟᱢ ᱢᱟ᱾ ᱴᱷᱤᱠ ᱜᱮᱭᱟ, ᱟᱹᱰᱤ ᱟᱹᱰᱤ ᱥᱟᱨᱦᱟᱣ ᱜᱚᱢᱠᱮ, ᱥᱟᱶᱛᱮ ᱡᱚᱦᱟᱨ᱾ ᱟᱞᱮ ᱴᱨᱟᱭᱤᱵᱽ ᱯᱷᱳᱠᱟᱥ ᱪᱮᱱᱮᱞ ᱠᱷᱚᱱᱟᱜ ᱟᱹᱰᱤ ᱥᱟᱨᱦᱟᱣ ᱟᱨ ᱡᱚᱦᱟᱨ ᱜᱮ᱾